ᱟᱯᱮ ᱥᱟᱢᱟᱝ ᱨᱮᱧ ᱥᱮᱴᱮᱨᱮᱱᱟ ᱤᱧ ᱟᱦᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱵᱷᱟᱨᱚᱛ ᱪᱤᱱ ᱥᱤᱢᱟᱹ ᱟᱲᱮ ᱞᱟᱫᱟᱠᱷ ᱨᱮᱭᱟᱜ ᱜᱟᱞᱣᱟᱱ ᱜᱷᱟᱹᱴᱤ ᱨᱮ ᱵᱷᱟᱨᱚᱛ ᱪᱤᱱ ᱥᱮᱱᱟ ᱯᱷᱟᱹᱫ ᱢᱩᱫᱽᱨᱮ ᱛᱩᱯᱩᱫ ᱛᱟᱯᱟᱢ ᱛᱮ ᱡᱤᱣᱤ ᱠᱚ ᱟᱞᱟᱭ ᱟᱠᱟᱫ 20 ᱡᱚᱱᱟ ᱵᱷᱟᱨᱚᱛᱤᱭᱚ ᱥᱮᱱᱟ ᱯᱷᱟᱹᱫ ᱫᱤᱥᱟᱹ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱪᱤᱱᱮ ᱦᱮᱠᱟᱫ ᱟᱫᱮᱭᱟ᱾ ᱢᱟᱨᱟᱝ ᱢᱚᱱᱛᱨᱤ ᱫᱚᱭ ᱞᱟᱹᱭ ᱠᱮᱫᱟ, ᱤᱧ ᱫᱚ ᱫᱤᱥᱚᱢ ᱪᱮᱛᱟᱱ ᱫᱤᱞ ᱵᱷᱚᱨᱥᱟ ᱮᱢ ᱛᱩᱞᱩᱡ ᱤᱧ ᱞᱟᱹᱭ ᱮᱫᱟ, ᱟᱵᱚᱨᱮᱱ ᱡᱚᱣᱟᱱ ᱠᱚᱣᱟᱜ ᱢᱟᱭᱟᱝ ᱫᱚ ᱵᱟᱝ ᱵᱮᱨᱛᱷᱟᱜᱼᱟ᱾ ᱟᱵᱚ ᱴᱷᱮᱱ ᱫᱤᱥᱚᱢ ᱫᱚ ᱱᱤᱨᱚᱲ, ᱱᱤᱯᱷᱩᱴ, ᱱᱤᱨᱟᱹᱞᱟ ᱜᱮ ᱛᱟᱦᱮᱱᱟ᱾ ᱱᱚᱣᱟ ᱨᱩᱠᱷᱤᱭᱟᱹ ᱞᱟᱹᱜᱤᱫ ᱚᱠᱚᱭ ᱦᱚᱸ ᱵᱟᱭ ᱡᱟᱸᱜᱮ ᱫᱟᱲᱮᱭᱟᱵᱚᱱᱟ᱾ ᱩᱱᱤ ᱫᱚ ᱱᱚᱣᱟ ᱦᱚᱸᱭ ᱢᱮᱱ ᱟᱠᱟᱫᱟ, ᱵᱷᱟᱨᱚᱛ ᱫᱚ ᱥᱩᱞᱩᱠ ᱱᱤᱨᱟᱹᱭ ᱨᱮ ᱛᱟᱦᱮᱱᱮ ᱠᱩᱥᱤᱭᱟᱜᱼᱟ, ᱢᱮᱱᱠᱷᱟᱱ ᱡᱟᱦᱟᱸᱭᱮ ᱞᱩᱲᱜᱟᱹᱣ ᱵᱟᱲᱟᱭᱮᱭᱟ, ᱩᱱᱤ ᱩᱪᱤᱛ ᱞᱮᱠᱟ ᱥᱟᱥᱮᱛ ᱮᱢᱚᱜ ᱨᱮᱭᱟᱜ ᱠᱷᱮᱢᱚᱛᱟ ᱦᱚᱸᱭ ᱫᱚᱦᱚᱭᱟ᱾ परिस्थिति कुछ भी हो, भारत पूरी दृढ़ता से देश की एक-एक इंच जमीन की, देश के स्वाभिमान की रक्षा करेगा। ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱦᱚᱦᱚᱛᱮ ᱛᱮᱦᱮᱧ ᱞᱟᱫᱟᱠᱷ ᱨᱮᱭᱟᱜ ᱦᱟᱹᱞ ᱦᱟᱹᱵᱤᱜᱚᱛ ᱞᱟᱹᱭᱛᱮ ᱡᱷᱚᱛᱚᱢ ᱫᱚᱞ ᱟᱛᱮ ᱫᱩᱯᱲᱩᱵ ᱥᱟᱯᱲᱟᱣ ᱟᱠᱟᱱᱟ᱾ ᱚᱱᱟ ᱵᱷᱟᱨᱪᱩᱣᱟᱞ ᱫᱩᱯᱲᱩᱵ ᱫᱚ ᱢᱟᱡᱟᱱ 5 ᱵᱟᱡᱟᱜ ᱚᱠᱛᱮ ᱦᱩᱭᱩᱜᱼᱟ ᱢᱮᱱᱛᱮ ᱵᱟᱲᱟᱭ ᱠᱟᱱᱟ᱾ ᱚᱱᱟ ᱫᱩᱯᱲᱩᱵ ᱨᱮ ᱥᱮᱞᱮᱫ ᱠᱚ ᱛᱟᱦᱮᱱᱟ ᱯᱚᱪᱷᱤᱢ ᱵᱟᱝᱞᱟ ᱨᱮᱱ ᱢᱩᱠᱷᱭᱚ ᱢᱚᱱᱛᱨᱤ ᱢᱟᱱᱚᱛᱤ ᱢᱚᱢᱚᱛᱟ ᱵᱟᱱᱟᱨᱡᱤ, ᱠᱚᱝᱜᱨᱮᱥ ᱞᱤᱰᱟᱨ ᱥᱳᱱᱤᱭᱟ ᱜᱟᱱᱫᱷᱤ, ᱥᱚᱨᱚᱫ ᱯᱟᱣᱟᱨ, ᱥᱤᱛᱟᱨᱟᱢ ᱭᱮᱪᱩᱨᱤ, ᱰᱤ ᱨᱟᱡᱟ, ᱪᱚᱱᱫᱨᱚᱵᱟᱵᱩ ᱱᱟᱭᱰᱩ, ᱡᱚᱜᱽᱢᱳᱦᱚᱱ ᱨᱮᱰᱰᱤ ᱮᱢᱟᱱ ᱢᱟᱱᱚᱛᱟᱱ ᱢᱟᱱᱚᱛᱤᱭᱟᱹ ᱠᱚ᱾ ᱵᱤᱫᱮᱥ ᱢᱚᱱᱛᱨᱚᱠ ᱮ ᱞᱟᱹᱭ ᱟᱠᱟᱫᱟ, ᱵᱟᱨᱵᱟᱱᱰ ᱢᱚᱱᱮᱭᱟᱱ ᱦᱚᱛᱮ ᱛᱮᱜᱮ ᱪᱤᱱ ᱫᱚ ᱱᱚᱝᱠᱟᱱ ᱜᱷᱚᱴᱚᱱᱟᱭ ᱜᱷᱚᱴᱟᱣ ᱫᱟᱲᱮ ᱟᱠᱟᱫᱟ᱾ ᱵᱷᱟᱨᱚᱛ ᱫᱚ ᱥᱚᱢᱡᱷᱚᱛᱟ ᱫᱚ ᱵᱟᱭ ᱨᱟᱹᱯᱩᱫ ᱮᱫᱟ, ᱪᱤᱱ ᱜᱮᱭ ᱨᱟᱹᱯᱩᱫ ᱮᱫᱟ ᱢᱮᱱᱛᱮ ᱦᱚᱸ ᱵᱤᱫᱮᱥ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ᱾ ᱱᱚᱛᱮ ANI ᱠᱷᱚᱵᱚᱨᱤᱭᱟᱹ ᱯᱟᱦᱴᱟ ᱠᱷᱚᱱ ᱵᱟᱲᱟᱭᱚᱜ ᱠᱟᱱᱟ, ᱞᱟᱫᱟᱠᱷ ᱨᱮ ᱵᱷᱟᱨᱚᱛ ᱪᱤᱱ ᱨᱮᱜᱮᱲ ᱡᱷᱮᱜᱮᱲ ᱢᱩᱫᱽ ᱨᱮᱜᱮ ᱫᱤᱥᱚᱢ ᱨᱮ ᱪᱩᱠᱛᱤ ᱵᱚᱫᱚᱞ ᱨᱮᱭᱟᱜ ᱮ ᱵᱷᱟᱹᱵᱤᱛᱚᱜ ᱠᱟᱱᱟ ᱵᱷᱟᱨᱚᱛ ᱫᱚ᱾ ᱞᱟᱹᱭ ᱛᱚᱨᱟ ᱞᱮᱠ ᱠᱟᱱᱟ, ᱥᱩᱞᱩᱠ ᱱᱤᱨᱟᱹᱭ ᱵᱟᱹᱡᱟᱹᱭ ᱫᱚᱦᱚᱭ ᱞᱟᱹᱜᱤᱫ ᱵᱟᱱᱟᱨ ᱫᱤᱥᱚᱢ ᱢᱩᱫᱽ ᱨᱮ ᱢᱚᱬᱮ ᱜᱚᱴᱟᱝ ᱪᱩᱠᱛᱤ ᱚᱞ ᱛᱚᱞ ᱟᱠᱟᱱᱟ᱾ 1996 ᱥᱟᱞᱮ ᱨᱮᱭᱟᱜ ᱪᱩᱠᱛᱤ ᱨᱮ ᱚᱞ ᱛᱚᱞ ᱛᱟᱦᱮᱸ ᱠᱟᱱᱟ, LAC ᱢᱮᱱᱫᱚ ᱞᱟᱭᱤᱱ ᱚᱯᱷ ᱮᱠᱪᱩᱭᱮᱞ ᱠᱚᱱᱴᱨᱳᱞ 2 ᱠᱤᱞᱳᱢᱤᱴᱟᱨ ᱵᱷᱤᱛᱨᱤ ᱨᱮ ᱜᱩᱞᱤ ᱛᱮᱯᱮᱨᱟᱝ ᱵᱟᱝᱠᱚ ᱫᱟᱲᱮᱭᱟᱜᱼᱟ ᱵᱟᱱᱟᱨ ᱫᱤᱥᱚᱢ ᱨᱮᱱ ᱥᱮᱱᱟ ᱡᱚᱣᱟᱱ ᱠᱚ᱾ ᱜᱟᱞᱣᱟᱱ ᱨᱮ ᱪᱤᱱᱟᱜ ᱡᱟᱨᱯᱟ ᱠᱷᱟᱹᱛᱤᱨᱟᱜ ᱚᱱᱟ ᱪᱩᱠᱛᱤ ᱵᱚᱫᱚᱞ ᱨᱮᱭᱟᱜ ᱮ ᱪᱤᱱᱛᱟᱹ ᱵᱷᱟᱵᱽᱱᱟᱭᱮᱫᱟ ᱵᱷᱟᱨᱚᱛ ᱫᱚ᱾ ᱯᱟᱨᱚᱢᱮᱱ ᱥᱟᱹᱨᱫᱤ ᱢᱟᱦᱟ ᱢᱮᱱᱫᱚ ᱜᱩᱨᱩᱵᱟᱨ ᱦᱤᱞᱳᱜ ᱠᱚᱝᱜᱨᱮᱥ ᱞᱤᱰᱟᱨ ᱥᱟᱝᱥᱚᱫ ᱨᱟᱦᱩᱞ ᱜᱟᱱᱫᱷᱤ ᱞᱟᱫᱟᱠᱷ ᱛᱩᱯᱩᱫ ᱛᱟᱯᱟᱢ ᱞᱟᱹᱭᱛᱮ ᱠᱮᱱᱫᱨᱚ ᱥᱚᱨᱠᱟᱨ ᱮ ᱴᱚᱴᱚ ᱥᱟᱵ ᱟᱠᱟᱫᱮᱭᱟ᱾ ᱩᱱᱤ ᱫᱚᱭ ᱞᱟᱹᱞᱤᱥ ᱟᱠᱟᱫᱟ, ᱮᱠᱮᱱ ᱛᱤ ᱛᱮ ᱵᱷᱟᱨᱚᱛᱤᱭᱚ ᱥᱮᱱᱟ ᱯᱷᱟᱹᱫ ᱫᱚ ᱫᱟᱲᱮ ᱞᱟᱹᱜᱤᱫ ᱛᱮ ᱥᱤᱢᱟᱹ ᱟᱲᱮ ᱨᱮ ᱵᱷᱮᱡᱟ ᱦᱩᱭ ᱞᱮᱱᱟ᱾ ᱚᱱᱟ ᱞᱟᱹᱞᱤᱥ ᱨᱮᱭᱟᱜ ᱛᱮᱞᱟᱭ ᱮᱢ ᱟᱠᱟᱫᱟ ᱵᱤᱫᱮᱥ ᱢᱚᱱᱛᱨᱤ ᱮᱥ ᱡᱚᱭᱥᱚᱝᱠᱚᱨ᱾ ᱩᱱᱤ ᱫᱚᱭ ᱢᱮᱱ ᱟᱠᱟᱫᱟ, ᱵᱟᱱᱟᱨ ᱫᱤᱥᱚᱢ ᱨᱮᱱ ᱥᱮᱱᱟ ᱯᱷᱟᱹᱫ ᱜᱮ ᱦᱟᱹᱛᱭᱟᱹᱨ ᱥᱟᱶᱛᱮ ᱟᱛᱮ ᱜᱮ ᱥᱤᱢᱟᱹ ᱟᱲᱮ ᱨᱮᱠᱚ ᱦᱚᱨᱦᱚᱭᱟ, ᱢᱮᱱᱠᱷᱟᱱ ᱵᱟᱨ ᱯᱟᱦᱴᱟᱨᱤ ᱥᱮ ᱫᱤᱯᱟᱠᱠᱷᱤᱠ ᱚᱠᱟ ᱫᱤᱥᱚᱢ ᱦᱚᱸ ᱡᱟᱦᱟᱱ ᱚᱵᱚᱥᱛᱟ ᱨᱮᱦᱚᱸ ᱦᱟᱹᱛᱭᱟᱹᱨ ᱵᱟᱝ ᱠᱚ ᱵᱮᱣᱦᱟᱨᱟ᱾ ᱱᱚᱣᱟ ᱪᱩᱠᱛᱤ ᱨᱮᱭᱟᱜ ᱠᱟᱛᱷᱟ ᱫᱚᱦᱲᱟ ᱛᱮ ᱧᱮᱞ ᱨᱮᱭᱟᱜ ᱯᱚᱨᱟᱢᱚᱨᱥᱚ ᱦᱚᱸ ᱩᱱᱤ ᱫᱚ ᱨᱟᱦᱩᱞ ᱮ ᱮᱢ ᱟᱠᱟᱫᱮᱭᱟ᱾ ᱞᱟᱹᱭ ᱛᱚᱨᱟ ᱞᱮᱠ ᱠᱟᱱᱟ, ᱜᱟᱞᱣᱟᱱ ᱨᱮ 20 ᱡᱚᱱᱟ ᱥᱮᱱᱟ ᱯᱷᱟᱹᱫ ᱠᱚ ᱜᱚᱡ ᱮᱱᱨᱮ ᱥᱚᱡᱷᱮ ᱢᱳᱫᱤ ᱥᱚᱨᱠᱟᱨ ᱜᱮ ᱫᱟᱭᱤ ᱠᱟᱫᱮᱭᱟ ᱨᱟᱦᱩᱞ ᱜᱟᱱᱫᱷᱤ ᱫᱚ᱾ ᱞᱟᱫᱟᱠᱷ ᱨᱮ ᱵᱷᱟᱨᱚᱛ ᱪᱤᱱ ᱥᱮᱱᱟ ᱢᱩᱫᱽᱨᱮ ᱛᱩᱯᱩᱫ ᱛᱟᱯᱟᱢ ᱴᱷᱟᱶ ᱠᱷᱚᱱᱟᱜ ᱢᱤᱫ ᱦᱟᱦᱟᱲᱟᱜ ᱞᱮᱠᱟᱱ ᱦᱟᱹᱛᱭᱟᱹᱨ ᱠᱚ ᱩᱫᱽᱫᱷᱟᱹᱨ ᱟᱠᱟᱫᱟ ᱵᱷᱟᱨᱚᱛᱤᱭᱚ ᱥᱮᱱᱟ᱾ ᱵᱟᱝ ᱨᱮᱦᱚᱸ ᱯᱩᱱ ᱢᱚᱠᱟ ᱞᱮᱠᱟ ᱡᱮᱞᱮᱧ ᱢᱮᱲᱦᱮᱫ ᱨᱚᱰ, ᱚᱱᱟ ᱨᱮᱭᱟᱜ ᱵᱚᱦᱚᱜ ᱨᱮ ᱡᱟᱹᱱᱩᱢ ᱞᱮᱠᱟ ᱨᱟᱝᱠᱟ ᱪᱚᱝᱠᱟ ᱢᱚᱴᱟ ᱡᱩᱞᱟᱹᱭ᱾ ᱵᱷᱟᱨᱚᱛᱤᱭᱚ ᱥᱮᱱᱟ ᱯᱷᱟᱹᱫ ᱠᱚᱣᱟᱜ ᱡᱤᱣᱤ ᱱᱟᱥᱟᱣ ᱞᱟᱹᱜᱤᱫ ᱜᱮ ᱱᱚᱝᱠᱟᱱ ᱡᱟᱨᱯᱟ ᱫᱚᱠᱚ ᱪᱟᱞᱟᱣ ᱞᱮᱫᱟ ᱢᱮᱱᱛᱮ ᱢᱚᱱᱮ ᱦᱩᱭᱩᱜ ᱠᱟᱱᱟ᱾ ᱵᱷᱟᱨᱚᱛᱤᱭᱚ ᱥᱮᱱᱟ ᱯᱷᱟᱹᱫ ᱥᱟᱶ ᱛᱤ ᱛᱤ ᱛᱟᱯᱟᱢ ᱛᱮ ᱥᱮ ᱫᱷᱟᱠᱞᱟ ᱫᱷᱟᱠᱞᱤ ᱛᱮ ᱫᱟᱲᱮᱜ ᱨᱮᱭᱟᱜ ᱠᱷᱮᱢᱚᱛᱟ ᱵᱟᱹᱱᱩᱜ ᱛᱟᱠᱚ ᱦᱚᱛᱮ ᱛᱮᱜᱮ ᱪᱤᱱ ᱫᱚ ᱵᱷᱤᱛᱨᱤ ᱵᱷᱤᱛᱨᱤ ᱛᱮ ᱱᱚᱝᱠᱟᱱ ᱦᱟᱹᱛᱭᱟᱹᱨ ᱟᱛᱮᱫ ᱠᱚ ᱥᱟᱯᱲᱟᱣ ᱛᱟᱦᱮᱸ ᱠᱟᱱᱟ᱾ ᱞᱟᱫᱟᱠᱷ ᱪᱤᱱ ᱥᱤᱢᱟᱹ ᱟᱲᱮ ᱨᱮ ᱪᱤᱱ ᱥᱮᱱᱟᱣᱟᱜ ᱴᱟᱴᱚᱠ ᱡᱟᱨᱯᱟ ᱛᱮ ᱜᱚᱡ ᱮᱱ 20 ᱡᱚᱱᱟ ᱥᱮᱱᱟ ᱡᱚᱣᱟᱱ ᱢᱩᱫᱽᱨᱮ ᱯᱮ ᱡᱚᱱᱟ ᱫᱚ ᱟᱹᱫᱤᱵᱟᱹᱥᱤ ᱠᱟᱱᱟ ᱠᱚ᱾ ᱥᱤᱯᱟᱹᱦᱤ ᱨᱟᱡᱮᱥ ᱳᱨᱟᱸᱣ ᱫᱚ ᱯᱚᱪᱷᱤᱢ ᱵᱟᱝᱞᱟ ᱯᱚᱱᱚᱛ ᱵᱤᱨᱵᱷᱩᱢ ᱡᱮᱞᱟ ᱨᱮᱱ, ᱱᱟᱱᱫᱩᱨᱟᱢ ᱥᱚᱨᱮᱱ ᱫᱚ ᱱᱟᱭᱮᱵ ᱥᱩᱵᱟᱫᱟᱨ ᱮ ᱛᱟᱦᱮᱸ ᱠᱟᱱᱟ᱾ ᱩᱱᱤᱭᱟᱜ ᱚᱲᱟᱜ ᱫᱚ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱨᱮ᱾ ᱥᱤᱯᱟᱹᱦᱤ ᱜᱚᱱᱮᱥ ᱦᱟᱸᱥᱫᱟᱣᱟᱜ ᱚᱲᱟᱜ ᱫᱚ ᱡᱷᱟᱲᱠᱷᱚᱸᱰ ᱯᱚᱱᱚᱛ ᱯᱩᱨᱩᱵ ᱥᱤᱝᱵᱷᱩᱢ ᱨᱮᱭᱟᱜ ᱵᱚᱦᱲᱟᱜᱚᱲᱟ ᱠᱳᱥᱟᱯᱷᱟᱞᱤᱭᱟᱹ ᱨᱮ᱾ ᱵᱚᱸᱜᱟ ᱛᱟᱞᱟ ᱟᱠᱟᱱ ᱥᱮᱱᱟ ᱯᱷᱟᱹᱫ ᱠᱚ ᱢᱩᱪᱟᱹᱫ ᱵᱤᱫᱟᱹᱭ ᱠᱚ ᱮᱢᱟ ᱠᱚ ᱠᱟᱱᱟ᱾ ᱞᱟᱫᱟᱠᱷ ᱨᱮᱭᱟᱜ ᱜᱟᱞᱣᱟᱱ ᱜᱷᱟᱹᱴᱤ ᱨᱮ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱵᱷᱟᱨᱚᱛᱤᱭᱚ ᱥᱮᱱᱟ ᱯᱷᱟᱹᱫ ᱡᱚᱣᱟᱱ ᱠᱚ ᱟᱯᱱᱟᱨ ᱯᱚᱱᱚᱛ ᱨᱮ ᱨᱩᱣᱟᱹᱲ ᱟᱹᱜᱩ ᱠᱚ ᱛᱟᱭᱚᱢ ᱩᱱᱠᱩ ᱢᱟᱱᱚᱛ ᱢᱟᱱ ᱠᱚ ᱪᱟᱞ ᱟᱠᱟᱫ ᱠᱚᱣᱟ᱾ ᱡᱷᱟᱲᱠᱷᱚᱸᱰ ᱯᱚᱱᱚᱛ ᱨᱮᱱ ᱜᱚᱱᱮᱥ ᱦᱟᱸᱥᱫᱟ ᱦᱚᱞᱟ ᱨᱟᱸᱪᱤ ᱮᱭᱟᱨᱯᱳᱨᱴ ᱨᱮ ᱢᱟᱱᱚᱛ ᱢᱟᱱ ᱮ ᱪᱟᱞ ᱟᱫᱮᱭᱟ ᱚᱸᱰᱮᱱ ᱢᱩᱠᱷᱭᱚ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ᱾ ᱛᱮᱞᱮᱝᱜᱟᱱᱟ ᱨᱮᱱ ᱠᱚᱨᱱᱮᱞ ᱥᱚᱱᱛᱳᱥ ᱵᱟᱵᱩᱣᱟᱜ ᱡᱟᱹᱛᱤᱭᱟᱹ ᱪᱤᱴ ᱛᱮ ᱯᱚᱴᱚᱢ ᱜᱚᱡ ᱦᱚᱲᱢᱚ ᱧᱮᱞᱛᱮ ᱢᱮᱫ ᱫᱟᱜ ᱵᱟᱝ ᱠᱚ ᱥᱟᱢᱵᱲᱟᱣ ᱫᱟᱲᱮ ᱟᱠᱟᱫᱟ᱾ ᱩᱱᱤ ᱫᱚ ᱦᱚᱞᱟ ᱜᱮ ᱵᱤᱫᱟᱹᱭ ᱠᱚ ᱮᱢᱟᱫᱮᱭᱟ᱾ ᱯᱟᱴᱱᱟ ᱨᱮᱱ ᱦᱟᱵᱤᱞᱫᱟᱨ ᱥᱩᱱᱤᱞ ᱠᱩᱢᱟᱨ ᱵᱤᱫᱟᱹᱭ ᱚᱠᱛᱮ "ᱥᱩᱱᱤᱞ ᱠᱩᱢᱟᱨ ᱡᱤᱱᱫᱟᱵᱟᱫ" ᱥᱞᱳᱜᱟᱱ ᱛᱮ ᱚᱱᱟ ᱮᱞᱟᱠᱟ ᱠᱟᱞᱠᱟᱞᱟᱣ ᱞᱮᱱᱟ᱾ ᱯᱚᱪᱷᱤᱢ ᱵᱟᱝᱞᱟ ᱯᱚᱱᱚᱛ ᱨᱮ ᱵᱤᱨ ᱡᱚᱣᱟᱱ ᱨᱟᱡᱮᱥ ᱥᱤᱝ ᱟᱜ ᱜᱚᱡ ᱦᱚᱲᱢᱚ ᱫᱚ ᱛᱮᱦᱮᱧ ᱵᱟᱹᱥᱭᱟᱹᱢ ᱚᱠᱛᱮ ᱟᱭᱟᱜ ᱟᱛᱳ ᱛᱮᱠᱚ ᱥᱮᱴᱮᱨ ᱠᱮᱫᱟ᱾ ᱥᱟᱥᱚᱱ ᱛᱟᱹᱨᱤ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ ᱥᱟᱶᱛᱮ ᱱᱮᱛᱟ ᱢᱚᱱᱛᱨᱤ ᱠᱚᱦᱚᱸ ᱩᱱᱤ ᱡᱚᱣᱟᱱ ᱢᱮᱫ ᱫᱟᱜ ᱟᱛᱮ ᱠᱚ ᱵᱤᱫᱟᱹᱭ ᱠᱮᱫᱮᱭᱟ᱾ ᱪᱤᱱ ᱦᱚᱛᱮᱛᱮ ᱵᱷᱟᱨᱚᱛᱤᱭᱚ ᱥᱮᱱᱟ ᱯᱷᱟᱹᱫ ᱪᱮᱛᱟᱱ ᱴᱟᱴᱚᱠ ᱡᱟᱨᱯᱟ ᱛᱮ ᱜᱚᱡ ᱮᱱ 20 ᱡᱚᱱᱟ ᱥᱮᱱᱟ ᱡᱚᱣᱟᱱ ᱩᱭᱦᱟᱹᱨ ᱛᱮ ᱫᱤᱥᱚᱢ ᱦᱚᱲ ᱫᱩᱠ ᱦᱚᱢᱚᱨ ᱥᱚᱫᱚᱨ ᱥᱟᱶᱛᱮ ᱮᱫᱽᱨᱮ ᱨᱟᱹᱜᱤ ᱦᱚᱸᱠᱚ ᱥᱚᱫᱚᱨᱮᱫ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱫᱩᱨᱜᱟᱹᱯᱩᱨ, ᱯᱷᱚᱨᱤᱫᱯᱩᱨ ᱟᱨ ᱯᱟᱱᱰᱚᱵᱮᱥᱥᱚᱨ ᱵᱞᱚᱠ ᱡᱩᱜᱩᱫ ᱠᱟᱛᱮᱫ ᱦᱟᱞᱮᱜᱮ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱵᱷᱟᱨᱚᱛᱤᱭᱚ ᱥᱮᱱᱟ ᱯᱷᱟᱹᱫ ᱠᱚ ᱢᱟᱹᱱ ᱢᱟᱱᱚᱛ ᱪᱟᱞ ᱥᱟᱶᱛᱮ ᱱᱚᱛᱩᱱ ᱰᱟᱸᱜᱟ ᱵᱚᱱᱚᱜᱨᱟᱢ ᱵᱟᱡᱟᱨ ᱨᱮ ᱢᱩᱞᱤᱱ ᱢᱤᱪᱷᱤᱞ ᱨᱮᱠᱚ ᱥᱮᱞᱮᱫ ᱞᱮᱱᱟ᱾ ᱚᱱᱠᱟᱜᱮ ᱯᱚᱱᱚᱛ ᱨᱮᱭᱟᱜ ᱯᱩᱨᱩᱵ ᱢᱮᱫᱤᱱᱤᱯᱩᱨ ᱡᱮᱞᱟ ᱱᱚᱱᱫᱤᱜᱨᱟᱢ ᱨᱮ ᱪᱤᱱᱟ ᱥᱮᱱᱟ ᱯᱷᱟᱹᱫ ᱵᱤᱨᱩᱫᱽ ᱛᱮ ᱟᱹᱲᱤᱥ ᱨᱟᱹᱜᱤ ᱮᱫᱽᱨᱮ ᱠᱚ ᱥᱚᱫᱚᱨ ᱟᱠᱟᱫᱟ ᱚᱸᱰᱮᱱ ᱦᱚᱲ ᱠᱚ᱾ ᱜᱟᱹᱰᱤ ᱴᱟᱭᱟᱨ ᱵᱷᱤᱛᱨᱤ ᱨᱮ ᱪᱤᱱ ᱛᱮᱭᱟᱨ ᱟᱠᱟᱫ ᱡᱤᱱᱤᱥ ᱯᱟᱹᱛᱤ ᱠᱚ ᱨᱟᱯᱟᱜ ᱠᱟᱛᱮᱫ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱨᱟᱯᱟᱜ ᱟᱠᱟᱫᱟ ᱠᱚ ᱪᱟᱭᱱᱟ ᱴᱚᱨᱪ, ᱜᱷᱩᱲᱤ, ᱵᱮᱴᱟᱨᱤ, ᱢᱳᱵᱟᱭᱤᱞ ᱮᱢᱟᱱ᱾ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱩᱨᱩᱢᱩᱴᱩ ᱛᱮ ᱦᱟᱞᱮ ᱜᱮ ᱩᱪᱷᱟᱹᱱ ᱟᱠᱟᱱ PSC miscellaneous ᱵᱤᱱᱤᱰ ᱨᱮᱭᱟᱜ ᱚᱨᱡᱚ ᱨᱮ ᱟᱹᱫᱤᱵᱟᱹᱥᱤ ᱦᱚᱲ ᱧᱩᱛᱩᱢ ᱛᱮ ᱚᱼᱟᱹᱫᱤᱵᱟᱹᱥᱤ ᱦᱚᱲᱟᱜ ᱧᱩᱛᱩᱢ ᱥᱮᱞᱮᱫ ᱟᱠᱟᱱ ᱨᱮᱭᱟᱜ ᱯᱨᱚᱛᱤᱵᱟᱫ ᱞᱮᱠᱟᱛᱮ ᱯᱚᱪᱷᱤᱢ ᱵᱚᱨᱫᱷᱚᱢᱟᱱ ᱡᱮᱞᱟ ᱥᱟᱥᱚᱱᱤᱭᱟᱹ ᱴᱷᱮᱱ ᱡᱟᱹᱞᱤ ST certificate ᱵᱟᱹᱛᱤᱞ ᱥᱟᱶᱛᱮ ᱟᱹᱫᱤᱵᱟᱹᱥᱤ ᱦᱚᱲ ᱠᱚᱣᱟᱜ ᱡᱩᱫᱟᱹ ᱡᱩᱫᱟᱹ ᱫᱟᱹᱵᱤ ᱫᱟᱣᱟ ᱟᱛᱮᱫ ᱢᱤᱫ ᱰᱮᱯᱩᱴᱮᱥᱚᱱ ᱠᱚ ᱮᱢ ᱟᱠᱟᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ, ᱡᱚᱞ ᱡᱚᱝᱜᱚᱞ ᱡᱩᱢᱤ ᱨᱮᱭᱟᱜ ᱟᱹᱭᱫᱟᱹᱨ ᱨᱮᱭᱟᱜ ᱫᱟᱹᱵᱤ ᱢᱟᱱᱟᱣ ᱵᱟᱛᱟᱣ ᱦᱩᱭᱩᱜᱼᱟ, 30 ᱡᱩᱱ ᱦᱩᱞ ᱢᱟᱦᱟ ᱫᱚ ᱡᱟᱹᱛᱤᱭᱟᱹᱨᱤ ᱪᱷᱩᱴᱤ ᱞᱮᱠᱟᱛᱮ ᱩᱪᱷᱟᱹᱱ ᱥᱚᱫᱚᱨᱚᱜ ᱢᱟ, ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱡᱟᱦᱮᱨ ᱞᱟᱹᱜᱤᱫ ᱯᱟᱴᱴᱟ ᱮᱢ ᱦᱩᱭᱩᱜᱼᱟ, ᱞᱚᱜᱚᱱ ᱢᱟᱪᱷᱟ ᱥᱟᱱᱛᱟᱞᱤ ᱮᱰᱩᱠᱮᱥᱚᱱ ᱵᱳᱨᱰ ᱛᱮᱭᱟᱨ ᱦᱩᱭᱩᱜ ᱢᱟ, ᱥᱟᱱᱛᱟᱲ ᱥᱟᱶᱛᱟ ᱨᱮᱱ ᱢᱟᱹᱡᱷᱤ, ᱯᱟᱨᱟᱱᱤᱠ, ᱜᱚᱰᱮᱛ ᱠᱚ ᱞᱟᱹᱜᱤᱫ ᱥᱚᱨᱠᱟᱨᱤ ᱵᱷᱟᱛᱟ ᱪᱟᱹᱞᱩᱜ ᱢᱟ, ᱮᱢᱟᱱ ᱮᱢᱟᱱ ᱫᱟᱹᱵᱤ ᱠᱚ᱾ ᱫᱟᱹᱵᱤ ᱥᱟᱠᱟᱢ ᱮᱢᱚᱜ ᱨᱮ ᱛᱟᱦᱮᱸ ᱠᱟᱱ ᱠᱚ ᱢᱩᱫᱽᱨᱮ ᱢᱟᱱᱚᱛᱟᱱ ᱱᱚᱨᱮᱱ ᱴᱩᱰᱩ, ᱥᱩᱛᱨᱮᱛ, ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱥᱟᱢᱚᱞ ᱢᱩᱨᱢᱩ, ᱠᱚᱱᱵᱷᱮᱱᱟᱨ ᱥᱟᱶᱛᱮ ᱟᱭᱢᱟ ᱦᱚᱲ ᱠᱚ ᱥᱮᱞᱮᱫ ᱠᱚ ᱛᱟᱦᱮᱸ ᱠᱟᱱᱟ᱾ গত 4ই জুন ওয়েস্ট বেঙ্গল PSC একটা পরীক্ষার তালিকা বার করেছে। সেই তালিকায় দেখা যাচ্ছে নন STদের নাম ST ᱫᱤᱥᱚᱢ ᱡᱟᱠᱟᱛ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 3,81,000᱾ ᱜᱚᱡ ᱟᱠᱟᱱᱟ ᱠᱚ 12,600 ᱠᱷᱚᱱᱟᱜ ᱪᱮᱛᱟᱱ, ᱪᱮᱴᱷᱟᱣ ᱟᱠᱟᱱᱟ ᱠᱚ 2,05,200 ᱞᱮᱠᱟ᱾ ᱯᱚᱱᱚᱛ ᱠᱚ ᱢᱩᱫᱽᱨᱮ ᱡᱚᱛᱚᱢ ᱠᱷᱚᱱ ᱰᱷᱮᱨ ᱨᱩᱜᱤ ᱢᱚᱦᱟᱨᱟᱥᱴᱨᱚ ᱨᱮ, ᱚᱸᱰᱮ 1,16,700 ᱠᱷᱚᱱᱟᱜ ᱦᱚᱸ ᱰᱷᱮᱨ ᱦᱚᱲ ᱟᱡᱟᱨ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 5,651 ᱡᱚᱱᱟ᱾ ᱯᱚᱪᱷᱤᱢ ᱵᱟᱝᱞᱟ ᱯᱚᱱᱚᱛ ᱨᱮ ᱠᱳᱨᱳᱱᱟ ᱨᱩᱜᱤᱭᱟᱜ ᱞᱮᱠᱷᱟ 13,000 ᱥᱮᱴᱮᱨᱚᱜ ᱠᱟᱱᱟ᱾ ᱯᱟᱨᱚᱢᱮᱱ 24 ᱜᱷᱚᱱᱴᱟ ᱨᱮ 435 ᱡᱚᱱᱟ ᱠᱚ ᱯᱟᱲᱟᱣ ᱟᱠᱟᱱᱟ᱾ ᱦᱚᱞᱟ ᱜᱮ 12 ᱡᱚᱱᱟ ᱠᱚ ᱜᱚᱡ ᱮᱱ ᱠᱷᱟᱱ ᱜᱚᱡ ᱦᱚᱲᱟᱜ ᱞᱮᱠᱷᱟ 500 ᱪᱮᱛᱟᱱ᱾ ᱪᱮᱴᱷᱟ ᱨᱩᱣᱟᱹᱲ ᱟᱠᱟᱱᱟ ᱠᱚ 7,000 ᱠᱷᱚᱱᱟᱜ ᱦᱚᱸ ᱰᱷᱮᱨ ᱦᱚᱲ᱾ ᱱᱚᱛᱮ ᱡᱷᱟᱲᱠᱷᱚᱸᱰ ᱯᱚᱱᱚᱛ ᱨᱮ ᱠᱳᱨᱳᱱᱟ ᱨᱩᱜᱤ 1,800 ᱠᱷᱚᱱᱟᱜ ᱦᱚᱸ ᱰᱷᱮᱨ ᱦᱚᱲ ᱠᱚ ᱦᱩᱭ ᱟᱠᱟᱱᱟ᱾ ᱜᱚᱡ ᱟᱠᱟᱱᱟ ᱠᱚ 10 ᱡᱚᱱᱟ, ᱪᱮᱴᱷᱟᱣ ᱟᱠᱟᱱᱟ ᱠᱚ 1,150 ᱡᱚᱱᱟ᱾ ᱩᱲᱤᱥᱥᱟ ᱯᱚᱱᱚᱛ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 4,512 ᱡᱚᱱᱟ, ᱜᱚᱡ ᱟᱠᱟᱱᱟ ᱠᱚ 11 ᱡᱚᱱᱟ᱾ ᱟᱥᱟᱢ ᱯᱚᱱᱚᱛ ᱨᱮ 4,600 ᱠᱷᱚᱱᱟᱜ ᱦᱚᱸ ᱰᱷᱮᱨ ᱦᱚᱲ ᱠᱳᱨᱳᱱᱟ ᱨᱩᱜᱤ ᱠᱚ ᱦᱩᱭ ᱟᱠᱟᱱᱟ, ᱜᱚᱡ ᱟᱠᱟᱱᱟ ᱠᱚ ᱤᱨᱟᱹᱞ ᱡᱚᱱᱟ᱾ ᱵᱤᱦᱟᱨ ᱯᱚᱱᱚᱛ ᱨᱮ ᱠᱳᱨᱳᱱᱟ ᱨᱩᱜᱤ ᱠᱚ ᱦᱩᱭ ᱟᱠᱟᱱᱟ 6,900 ᱠᱷᱚᱱᱟᱜ ᱦᱚᱸ ᱰᱷᱮᱨ, ᱜᱚᱡ ᱟᱠᱟᱱᱟ ᱠᱚ 44 ᱡᱚᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱚᱝᱠᱟ ᱜᱮ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾